ᱟᱹᱰᱤ ᱫᱤᱱ ᱦᱩᱭᱱᱟ, ᱪᱮᱫ ᱤᱧ ᱪᱤᱠᱟᱹᱭᱟ ᱮᱠᱞᱟ ᱨᱮ? ᱮᱠᱞᱟ ᱮᱠᱞᱟ ᱜᱮ ᱵᱩᱡᱷᱟᱹᱜ ᱠᱟᱱᱟ᱾ ᱢᱟᱥᱮ ᱥᱩᱜᱤ ᱥᱟᱶ ᱤᱧ ᱜᱟᱞᱢᱟᱨᱟᱣ ᱵᱟᱲᱟ ᱠᱚᱜ ᱠᱮᱭᱟ, ᱠᱷᱟᱱ ᱠᱟᱹᱴᱤᱡ ᱮᱠᱞᱟ ᱢᱚᱱᱮ ᱠᱚᱦᱚᱸ ᱵᱟᱭ ᱵᱩᱡᱷᱟᱹᱣ ᱠᱚᱜᱼᱟ᱾ ᱦᱟᱯᱮ ᱛᱚᱵᱮ ᱱᱟᱥᱮ ᱚᱲᱟᱜ ᱤᱧ ᱪᱟᱞᱟᱣ ᱞᱮᱱ ᱜᱮ, ᱟᱨᱤᱧ ᱧᱮᱞᱮᱫᱼᱟ ᱪᱮᱫ ᱦᱩᱭᱩᱜ ᱠᱟᱱᱟ᱾ ᱦᱮᱞᱳ ᱥᱩᱜᱤ, ᱱᱟᱯᱟᱭ ᱵᱟᱲᱟ ᱜᱮᱭᱟᱢ ᱥᱮ? ᱪᱮᱫ ᱞᱮᱠᱟ ᱢᱮᱱᱟᱢᱟ? ᱦᱳᱭ, ᱤᱧ ᱫᱚ ᱱᱟᱯᱟᱭ ᱵᱟᱲᱟ ᱜᱮ᱾ ᱟᱹᱰᱤ ᱫᱤᱱ ᱯᱚᱨᱮᱢ ᱯᱷᱳᱱ ᱠᱮᱜᱼᱟ, ᱛᱮᱦᱮᱧ ᱩᱛᱟᱹᱨᱮᱢ ᱫᱤᱥᱟᱹᱭᱤᱧ ᱠᱟᱱ ᱫᱚ᱾ ᱫᱤᱥᱟᱹ ᱢᱟ ᱥᱟᱨᱟ ᱜᱷᱟᱹᱲᱤᱡ ᱦᱤᱡᱩᱜ ᱠᱟᱱ ᱛᱟᱦᱮᱱ ᱜᱮ, ᱢᱮᱱᱠᱷᱟᱱ ᱟᱢᱟᱜ ᱢᱳᱵᱟᱭᱤᱞ ᱨᱮ ᱱᱮᱴᱣᱟᱨᱠ ᱵᱟᱝᱛᱮ ᱯᱷᱳᱱ ᱜᱮ ᱵᱟᱝ ᱪᱟᱞᱟᱜ᱾ ᱵᱟᱲᱟᱭ ᱜᱮᱭᱟᱢ ᱞᱩᱠᱷᱩ, ᱟᱛᱳ ᱴᱚᱞᱟ ᱨᱮᱢ ᱛᱟᱦᱮᱱᱟ, ᱱᱚᱰᱮ ᱫᱚ ᱱᱮᱴᱣᱟᱨᱠ ᱜᱮ ᱵᱟᱭ ᱥᱟᱵᱟ᱾ ᱢᱮᱱᱮᱫ ᱛᱟᱦᱮᱱᱟᱹᱧ, ᱧᱟᱯᱟᱢ ᱠᱚᱦᱚᱸ ᱵᱟᱝ ᱦᱩᱭ ᱠᱟᱱᱟ, ᱛᱚ ᱚᱱᱟᱜᱤᱧ ᱢᱮᱱᱮᱫ ᱛᱟᱦᱮᱸᱜᱼᱟ ᱡᱮ ᱫᱮᱞᱟᱝ ᱦᱟᱸᱰᱮ ᱵᱟᱦᱨᱮ ᱢᱤᱫ ᱯᱟᱨᱠ ᱢᱮᱱᱟᱜᱼᱟ, ᱚᱸᱰᱮ ᱜᱮᱞᱟᱝ ᱧᱟᱯᱟᱢ ᱠᱮᱭᱟ᱾ ᱴᱷᱤᱠ ᱜᱮᱭᱟ, ᱚᱠᱛᱚ ᱠᱚᱦᱚᱸ ᱵᱟᱹᱱᱩᱜᱼᱟ, ᱮᱱᱛᱮ ᱨᱮᱦᱚᱸᱧ ᱧᱮᱞᱟ ᱱᱟᱦᱟᱜ᱾ ᱚᱠᱛᱚ ᱫᱚ ᱵᱟᱝ ᱛᱟᱦᱮᱱ ᱜᱮᱭᱟ ᱥᱩᱜᱤ, ᱮᱱᱛᱮ ᱨᱮᱦᱚᱸ ᱛᱮᱦᱮᱧ ᱫᱚ ᱧᱟᱯᱟᱢ ᱦᱤᱡᱩᱜ ᱢᱮᱜᱮ᱾ ᱴᱷᱤᱠ ᱜᱮᱭᱟ, ᱛᱟᱺᱜᱤ ᱨᱮ ᱛᱟᱦᱮᱱ ᱢᱮ, ᱤᱧ ᱦᱚᱸᱧ ᱥᱮᱴᱮᱨᱚᱜᱼᱟ᱾ ᱚᱸᱰᱮ ᱢᱟ ᱧᱟᱯᱟᱢ ᱞᱟᱹᱜᱤᱫ ᱢᱟᱞᱤᱧ ᱪᱟᱞᱟᱜ ᱜᱮᱭᱟ, ᱢᱮᱱᱠᱷᱟᱱ ᱯᱚᱠᱮᱴ ᱨᱮᱢᱟ ᱠᱷᱚᱨᱪᱟ ᱜᱮ ᱵᱟᱹᱱᱩᱜᱼᱟ᱾ ᱪᱮᱫ ᱞᱮᱠᱟᱛᱮ ᱪᱤᱠᱟᱹ ᱦᱩᱭᱩᱜ ᱛᱤᱧᱟᱹ ᱛᱚᱵᱮ? ᱚᱸᱰᱮ ᱢᱟᱞᱤᱧ ᱧᱟᱯᱟᱢ ᱜᱮᱭᱟ ᱦᱟᱸᱜ ᱵᱟᱱᱟᱨ ᱜᱮ, ᱢᱮᱱᱠᱷᱟᱱ ᱛᱤᱱᱟᱹᱜ ᱵᱤᱞᱚᱢ ᱛᱮ ᱦᱤᱡᱩᱜ ᱟᱭ, ᱚᱱᱟ ᱜᱮᱛᱚ ᱟᱹᱰᱤ ᱫᱩᱠ ᱫᱚ ᱵᱩᱡᱷᱟᱹᱜᱼᱟ ᱦᱟᱸᱜ᱾ ᱡᱩᱫᱤ ᱩᱥᱟᱹᱨᱟ ᱦᱤᱡᱩᱜ ᱠᱷᱟᱱ ᱴᱷᱤᱠ ᱜᱮ, ᱟᱨ ᱵᱟᱝᱠᱷᱟᱱ ᱫᱚ ᱩᱱᱟᱹᱜ ᱨᱮᱸᱜᱮᱡ ᱫᱚ ᱚᱠᱚᱭ ᱛᱟᱦᱮᱱᱟ? ᱪᱚᱞᱚ ᱴᱷᱤᱠ ᱜᱮᱭᱟ, ᱠᱤᱪᱷᱩ ᱤᱧ ᱴᱷᱮᱱ ᱥᱟᱨᱮᱡ ᱵᱟᱨᱮᱡ ᱴᱟᱠᱟ ᱢᱮᱱᱟᱜᱼᱟ, ᱚᱱᱟ ᱠᱚᱛᱮ ᱜᱮ ᱠᱟᱹᱢᱤ ᱪᱟᱞᱟᱜᱼᱟ᱾ ᱪᱟᱞᱟᱣ ᱠᱟᱛᱮ ᱧᱮᱞ ᱫᱟᱞᱤᱧ, ᱧᱟᱯᱟᱢ ᱞᱮᱱᱠᱷᱟᱱ ᱫᱚ ᱠᱟᱹᱴᱤᱡ ᱨᱟᱹᱥᱠᱟᱹ ᱞᱤᱧ ᱵᱩᱡᱷᱟᱹᱣ ᱧᱚᱜᱟ᱾ ᱱᱤᱛ ᱦᱟᱹᱵᱤᱡ ᱥᱩᱜᱤ ᱵᱟᱭ ᱥᱮᱴᱮᱨ ᱠᱟᱱᱟ᱾ ᱛᱤᱱᱨᱮ ᱥᱮᱴᱮᱨ ᱠᱚᱜ ᱠᱮᱭᱟᱭ? ᱨᱮᱸᱜᱮᱡ ᱠᱚᱦᱚᱸ ᱵᱟᱹᱲᱛᱤᱜᱼᱟ, ᱠᱷᱚᱨᱪᱟ ᱠᱚᱦᱚᱸ ᱩᱱᱟᱹᱜ ᱥᱟᱸᱜᱮ ᱵᱟᱹᱱᱩᱜᱼᱟ᱾ ᱪᱮᱫ ᱪᱚ ᱢᱮᱛᱟᱧ ᱦᱟᱸᱜ, ᱱᱟᱥᱮᱧ ᱵᱤᱞᱚᱢ ᱮᱱᱟ ᱤᱧ ᱢᱟ᱾ ᱥᱩᱜᱤ, ᱟᱢ ᱩᱱᱟᱹᱜ ᱵᱤᱞᱚᱢ ᱪᱮᱫᱟᱜ ᱮᱢ ᱦᱤᱡᱩᱜ ᱠᱟᱱᱟ? ᱤᱧ ᱫᱚ ᱮᱱᱟᱝ ᱠᱷᱚᱱᱤᱧ ᱛᱟᱸᱜᱤ ᱟᱠᱟᱫ ᱢᱮ, ᱛᱟᱸᱜᱤ ᱛᱟᱸᱜᱤ ᱛᱮ ᱤᱧ ᱫᱩᱧ ᱢᱚᱱᱮ ᱠᱮᱜᱼᱟ ᱵᱟᱝ ᱫᱩᱧ ᱪᱟᱞᱟᱣ ᱡᱚᱝ ᱠᱚᱜᱼᱟ᱾ ᱞᱩᱠᱷᱩ, ᱤᱧ ᱫᱚ ᱟᱢ ᱞᱮᱠᱟ ᱫᱚ ᱚᱱᱠᱟ ᱫᱚ ᱵᱟᱹᱱᱩᱧᱟ ᱟᱡᱟᱣᱲᱤ᱾ ᱵᱟᱲᱟᱭ ᱫᱟᱢ, ᱚᱲᱟᱜ ᱨᱮ ᱟᱹᱰᱤ ᱥᱟᱸᱜᱮ ᱠᱟᱹᱢᱤ ᱠᱚ ᱛᱟᱦᱮᱱ ᱠᱟᱱᱟ, ᱚᱱᱟᱛᱮ ᱚᱱᱠᱟ ᱦᱤᱡᱩᱜ ᱨᱮᱱᱟᱜ ᱚᱠᱛᱚ ᱵᱟᱝ ᱠᱚ ᱮᱢ ᱦᱚᱫᱚᱜᱼᱟ, ᱮᱱᱛᱮ ᱨᱮᱦᱚᱸᱧ ᱦᱮᱡ ᱮᱱᱟ᱾ ᱥᱩᱜᱤ, ᱵᱟᱲᱟᱭᱟᱢ, ᱟᱢ ᱛᱤᱱᱟᱹᱜ ᱤᱧ ᱠᱩᱥᱤᱭᱟᱢᱟ, ᱟᱹᱰᱤᱧ ᱠᱩᱥᱤᱭᱟᱢᱟ᱾ ᱡᱚᱠᱷᱚᱱ ᱟᱢ ᱵᱮᱜᱚᱨ ᱛᱟᱦᱮᱱᱟᱹᱧ ᱮᱠᱞᱟ, ᱟᱹᱰᱤ ᱜᱮ ᱵᱩᱡᱷᱟᱹᱜᱼᱟ ᱢᱚᱱᱮ ᱨᱮ ᱡᱷᱟᱢᱮᱞᱟ᱾ ᱥᱟᱹᱨᱤ ᱜᱮ ᱥᱩᱜᱤ, ᱟᱹᱰᱤ ᱤᱧ ᱫᱩᱞᱟᱹᱲᱟᱢᱟ᱾ ᱥᱟᱹᱨᱤ ᱜᱮ? ᱠᱩᱥᱤᱭᱟᱹᱧ ᱠᱟᱱ ᱜᱮᱭᱟᱢ? ᱞᱩᱠᱷᱩ, ᱵᱟᱢ ᱮᱲᱮᱭᱤᱧᱟ ᱛᱚ? ᱵᱟᱝ ᱜᱮ, ᱪᱮᱫᱟᱜ ᱤᱧ ᱮᱲᱮ ᱢᱮᱭᱟ? ᱤᱧ ᱡᱚᱠᱷᱚᱱ ᱟᱢᱤᱧ ᱠᱩᱥᱤᱭᱟᱢ ᱠᱟᱱᱟ, ᱟᱢᱤᱧ ᱫᱩᱞᱟᱹᱲᱟᱢ ᱠᱟᱱᱟ, ᱛᱚ ᱪᱮᱫᱟᱜ ᱤᱧ ᱮᱲᱮ ᱢᱮᱭᱟ? ᱥᱟᱹᱨᱤ ᱜᱮ ᱞᱩᱠᱷᱩ, ᱤᱧ ᱦᱚᱸ ᱟᱹᱰᱤᱧ ᱠᱩᱥᱤᱭᱟᱢᱟ᱾ ᱞᱟᱹᱭ ᱢᱮ ᱥᱚᱠᱷᱤ, ᱛᱮᱦᱮᱧ ᱫᱚ ᱪᱮᱫ ᱪᱤᱠᱟᱹᱭᱮᱱᱟ? ᱞᱩᱠᱷᱩ, ᱟᱹᱰᱤ ᱫᱤᱱ ᱠᱷᱚᱱ ᱟᱞᱟᱝ ᱫᱚ ᱱᱚᱝᱠᱟ ᱜᱟᱛᱮ ᱜᱟᱯᱟᱛᱮ ᱫᱩᱞᱟᱹᱲ ᱫᱩᱯᱩᱞᱟᱹᱲ, ᱥᱟᱱᱟᱢ ᱦᱚᱲ ᱟᱞᱟᱝᱟᱜ ᱠᱟᱛᱷᱟ ᱠᱚ ᱵᱟᱲᱟᱭ ᱠᱮᱫᱟ᱾ ᱞᱟᱹᱭ ᱢᱮ, ᱛᱤᱥᱮᱢ ᱤᱫᱤᱭᱤᱧᱟ ᱤᱧ ᱫᱚ ᱟᱯᱮ ᱚᱲᱟᱜ ᱛᱮ? ᱱᱤᱛ ᱫᱚ ᱵᱟᱹᱧ ᱤᱫᱤ ᱫᱟᱲᱮ ᱢᱮᱭᱟ ᱥᱚᱠᱷᱤ, ᱪᱮᱫᱟᱜ ᱥᱮ ᱤᱧ ᱫᱚ ᱱᱤᱛᱚᱜ ᱴᱟᱠᱟ ᱯᱚᱭᱥᱟ ᱦᱚᱸ ᱵᱟᱹᱱᱩᱜ ᱦᱟᱛᱟᱲᱟ᱾ ᱟᱨᱮᱢ ᱵᱟᱲᱟᱭ ᱜᱮᱭᱟ, ᱤᱫᱤ ᱢᱤᱭᱟᱹᱧ ᱠᱷᱟᱡ ᱫᱚᱦᱚ ᱢᱮᱭᱟ ᱚᱠᱟᱴᱷᱮ? ᱪᱮᱫ? ᱵᱟᱢ ᱤᱫᱤᱭᱤᱧ ᱛᱮ ᱤᱧ ᱫᱚ ᱟᱯᱮ ᱚᱲᱟᱜ ᱛᱮ? ᱯᱳᱭᱞᱳ ᱫᱷᱟᱣ ᱫᱚ ᱟᱹᱰᱤ ᱥᱤᱵᱤᱞ ᱥᱤᱵᱤᱞ ᱠᱟᱛᱷᱟ ᱛᱮᱢ ᱵᱷᱩᱞᱟᱣᱤᱧ ᱠᱟᱱ ᱛᱟᱦᱮᱱᱟ, ᱯᱷᱳᱱᱟᱹᱧ ᱠᱟᱱ ᱛᱟᱦᱮᱱᱟ, ᱦᱟᱭ ᱦᱮᱞᱳᱣᱤᱧ ᱠᱟᱱ ᱛᱟᱦᱮᱱᱟ, ᱟᱨ ᱱᱤᱛ ᱫᱚ ᱵᱟᱢ ᱤᱫᱤᱭᱤᱧᱟ ᱟᱯᱮ ᱚᱲᱟᱜ ᱛᱮ? ᱛᱚᱵᱮ ᱪᱮᱫᱟᱜ ᱟᱢ ᱫᱚ ᱤᱧ ᱥᱟᱶ ᱴᱟᱭᱤᱢ ᱯᱟᱥ ᱞᱟᱜ ᱮᱢ ᱜᱟᱛᱮ ᱞᱮᱱᱟ ᱥᱮ ᱤᱧᱟᱹᱜ ᱢᱚᱱᱮ ᱵᱷᱩᱞᱟᱣ ᱞᱟᱹᱜᱤᱫ ᱮᱢ ᱜᱟᱛᱮ ᱞᱮᱱᱟ? ᱤᱧᱤᱧ ᱵᱟᱲᱟᱭ ᱜᱮᱭᱟ ᱟᱯᱮ ᱠᱚᱲᱟ ᱦᱚᱲ ᱯᱮ ᱚᱱᱠᱟᱱ ᱜᱮᱭᱟ, ᱠᱷᱟᱹᱞᱤ ᱵᱷᱩᱞᱟᱣ ᱠᱚᱣᱟ ᱯᱮ ᱟᱨ ᱯᱮ ᱜᱤᱰᱤ ᱵᱟᱹᱜᱤᱭᱟᱠᱚᱣᱟ᱾ ᱥᱚᱠᱷᱤ, ᱚᱱᱠᱟ ᱠᱟᱛᱷᱟ ᱫᱚ ᱟᱞᱚᱢ ᱢᱮᱱᱟ, ᱤᱧ ᱫᱚ ᱵᱟᱹᱧ ᱚᱱᱠᱟᱱᱟ᱾ ᱤᱧᱟᱹᱜ ᱫᱚ ᱯᱨᱚᱵᱞᱮᱢ ᱢᱮᱱᱟᱜ ᱛᱤᱧᱟᱹ, ᱵᱟᱢ ᱵᱩᱡᱷᱟᱹᱣ ᱫᱟᱲᱮᱭᱟᱜᱼᱟ ᱡᱩᱫᱤᱧ ᱞᱟᱹᱭᱟᱢ ᱠᱷᱟᱱ᱾ ᱪᱮᱫ ᱯᱨᱚᱵᱞᱮᱢ ᱢᱮᱱᱟᱜ ᱛᱟᱢᱟ ᱞᱩᱠᱷᱩ? ᱤᱧ ᱫᱚ ᱤᱫᱤᱭᱤᱧ ᱢᱮ ᱤᱧ ᱫᱚ ᱟᱯᱮ ᱚᱲᱟᱜ ᱛᱮ, ᱟᱨ ᱵᱟᱝᱠᱷᱟᱱ ᱤᱧ ᱫᱚᱧ ᱜᱩᱡᱩᱜᱼᱟ᱾ ᱪᱮᱫᱟᱜ ᱥᱮ ᱤᱧ ᱫᱚ ᱮᱴᱟᱜ ᱨᱮᱠᱚ ᱡᱟᱶᱟᱭᱤᱧᱟ᱾ ᱤᱧ ᱫᱚ ᱵᱟᱹᱧ ᱪᱟᱞᱟᱜᱼᱟ ᱮᱴᱟᱜ ᱨᱮ, ᱤᱧ ᱫᱚ ᱟᱢ ᱴᱷᱮᱱ ᱜᱮ ᱫᱚᱦᱚᱭᱤᱧ ᱢᱮ᱾ ᱟᱢ ᱠᱷᱟᱹᱛᱤᱨ ᱛᱮ ᱚᱲᱟᱜ ᱠᱷᱚᱱᱤᱧ ᱫᱟᱹᱲ ᱩᱛᱟᱹᱨ ᱟᱠᱟᱫᱼᱟ᱾ ᱤᱧ ᱫᱚ ᱪᱟᱞᱟᱜ ᱟᱹᱧ ᱚᱠᱟᱛᱮ? ᱟᱨ ᱵᱟᱠᱷᱟᱱ ᱤᱧ ᱜᱩᱡᱩᱜᱼᱟ, ᱟᱨ ᱵᱟᱠᱷᱟᱱ ᱤᱧ ᱫᱚ ᱤᱫᱤᱧ ᱢᱮ ᱟᱯᱮ ᱚᱲᱟᱜ ᱛᱮ᱾ ᱤᱫᱤ ᱢᱮᱜᱮᱭᱟᱹᱧ, ᱢᱮᱱᱠᱷᱟᱱ ᱠᱟᱛᱷᱟ ᱢᱮᱱᱟᱜᱼᱟ᱾ ᱡᱩᱫᱤ ᱟᱢ ᱚᱱᱟ ᱠᱟᱛᱷᱟᱢ ᱵᱟᱛᱟᱣᱟ, ᱛᱚᱧ ᱤᱫᱤ ᱢᱮᱭᱟ᱾ ᱪᱮᱫᱟᱜ ᱥᱮ ᱡᱟᱦᱟᱱᱟᱜ ᱠᱟᱹᱢᱤ ᱮᱢᱟᱱ ᱠᱚ ᱵᱟᱢ ᱜᱟᱱᱟ, ᱢᱮᱱᱠᱷᱟᱱ ᱟᱹᱰᱤ ᱟᱸᱴᱮ ᱨᱩᱦᱮᱫᱟ ᱤᱧ ᱟᱭᱳ᱾ ᱡᱩᱫᱤ ᱩᱱᱤᱭᱟᱜ ᱠᱟᱛᱷᱟᱢ ᱵᱟᱛᱟᱣ ᱛᱟᱭᱟ, ᱛᱚ ᱴᱷᱤᱠ ᱜᱮ᱾ ᱤᱧ ᱫᱚ ᱟᱢ ᱥᱟᱶ ᱤᱧ ᱫᱩᱞᱟᱹᱲ ᱟᱠᱟᱫᱟ, ᱥᱟᱱᱟᱢᱟᱜ ᱤᱧ ᱵᱩᱡᱟ, ᱥᱟᱱᱟᱢᱟᱜ ᱤᱧ ᱵᱟᱛᱟᱣᱟ᱾ ᱮᱱ ᱨᱮᱦᱚᱸ ᱤᱧ ᱫᱚ ᱤᱫᱤᱧ ᱢᱮ ᱛᱚᱵᱮ ᱤᱧ ᱫᱚ ᱟᱯᱮ ᱚᱲᱟᱜ ᱛᱮ᱾ ᱴᱷᱤᱠ ᱜᱮᱭᱟ, ᱡᱟᱦᱟᱸᱭ ᱜᱮ ᱡᱟᱦᱟᱱᱟᱜ ᱠᱚ ᱢᱮᱱ ᱠᱮᱫ, ᱛᱮᱦᱮᱧ ᱜᱮ ᱟᱞᱮ ᱚᱲᱟᱜ ᱤᱧ ᱤᱫᱤ ᱢᱮᱭᱟ᱾ ᱱᱤᱛᱮᱢ ᱠᱩᱥᱤ ᱜᱮᱭᱟ ᱛᱚ? ᱮᱱᱟ ᱮ ᱵᱟᱹᱦᱩ ᱠᱩᱲᱤ, ᱱᱚᱰᱮ ᱟᱢᱮᱢ ᱫᱩᱲᱩᱵ ᱟᱠᱟᱱᱟ ᱨᱟᱱᱤ ᱞᱮᱠᱟ᱾ ᱱᱚᱰᱮ ᱟᱢ ᱫᱚ ᱨᱟᱱᱤ ᱞᱮᱠᱟ ᱫᱩᱲᱩᱵ ᱠᱟᱛᱮ ᱫᱚ ᱚᱠᱚᱭ ᱟᱢ ᱫᱚᱭ ᱟᱹᱥᱩᱞ ᱢᱮᱭᱟ? ᱚᱲᱟᱜ ᱨᱮ ᱡᱮᱨᱮᱲ ᱯᱚᱛᱟᱣ ᱢᱮᱱᱟᱜᱼᱟ ᱟᱨ ᱛᱷᱟᱹᱨᱤ ᱵᱟᱹᱴᱤ ᱢᱟᱸᱡᱟᱣ ᱠᱚ ᱢᱮᱱᱟᱜᱼᱟ, ᱚᱱᱟ ᱫᱚ ᱚᱠᱚᱭ ᱢᱟᱸᱡᱟᱣᱟ? ᱚᱱᱟ ᱫᱚ ᱤᱧ ᱢᱟᱸᱡᱟᱣᱟ ᱥᱮ ᱟᱢᱮᱢ ᱢᱟᱸᱡᱟᱣᱟ? ᱴᱷᱤᱠ ᱜᱮᱭᱟ ᱟᱭᱳ, ᱡᱩᱫᱤ ᱚᱱᱟᱧ ᱯᱩᱪᱩᱡ ᱠᱟᱜᱼᱟ ᱠᱷᱟᱱ ᱚᱱᱟ ᱦᱚᱸᱧ ᱠᱩᱲᱟᱹᱣ ᱜᱮᱭᱟ ᱱᱟᱦᱟᱜ᱾ ᱱᱟᱦᱟᱜ ᱫᱚ ᱟᱞᱚᱢ ᱢᱮᱱᱟ, ᱱᱚᱰᱮ ᱠᱷᱚᱱ ᱱᱤᱛᱚᱜ ᱜᱮ ᱪᱟᱞᱟᱜ ᱢᱮ, ᱪᱟᱞᱟᱜ ᱢᱮ᱾ ᱱᱟᱦᱟᱜ ᱫᱚ ᱟᱞᱚᱢ ᱢᱮᱱᱟ, ᱱᱤᱛ ᱜᱮ ᱪᱟᱞᱟᱜ ᱢᱮ᱾ ᱢᱟᱱᱟ ᱢᱟᱱᱟ ᱧᱮᱞᱮ ᱯᱮ, ᱪᱤᱞᱤ ᱥᱟᱢᱰᱤ ᱱᱚᱰᱮᱢ ᱫᱩᱲᱩᱵ ᱟᱠᱟᱱᱟ? ᱱᱚᱣᱟ ᱫᱚ ᱟᱞᱚᱢ ᱩᱭᱦᱟᱹᱨ ᱡᱚᱝᱟ ᱡᱮ ᱱᱚᱰᱮ ᱫᱩᱲᱩᱵ ᱠᱟᱛᱮᱢ ᱧᱟᱢᱟ᱾ ᱵᱟᱢ ᱠᱟᱹᱢᱤᱭᱟ ᱛᱚ ᱵᱟᱢ ᱧᱟᱢᱟ ᱡᱚᱢᱟᱜ᱾ ᱧᱮᱞ ᱢᱮ ᱟᱭᱳ, ᱤᱧ ᱡᱟᱦᱟᱸ ᱛᱤᱱᱟᱹᱜ ᱤᱧ ᱜᱟᱱ ᱠᱮᱭᱟ ᱩᱱᱟᱹᱜ ᱤᱧ ᱫᱟᱲᱮᱭᱟᱫᱟ, ᱵᱟᱹᱲᱛᱤ ᱟᱞᱚᱢ ᱢᱮᱛᱟᱧᱟ᱾ ᱵᱟᱹᱲᱛᱤ ᱵᱟᱹᱧ ᱢᱮᱛᱟᱢᱟ? ᱟᱢ ᱫᱚ ᱱᱚᱰᱮᱢ ᱦᱮᱡ ᱟᱠᱟᱱᱟ, ᱫᱩᱲᱩᱵ ᱠᱟᱜ ᱞᱟᱹᱜᱤᱫ ᱮᱢ ᱦᱮᱡ ᱟᱠᱟᱱᱟ ᱥᱮ ᱱᱚᱰᱮ ᱟᱢ ᱫᱚ ᱠᱟᱹᱢᱤ ᱞᱟᱹᱜᱤᱫ ᱮᱢ ᱦᱮᱡ ᱟᱠᱟᱱᱟ? ᱥᱤᱵᱤᱞ ᱥᱤᱵᱤᱞ ᱠᱟᱛᱷᱟ ᱛᱮ ᱟᱢ ᱤᱧ ᱨᱮᱱ ᱦᱚᱯᱚᱱᱮᱢ ᱡᱷᱟᱹᱞᱤ ᱠᱮᱫᱮᱭᱟ᱾ ᱰᱟᱹᱭᱱᱟᱹᱦᱤ, ᱢᱚᱨᱚᱱᱚᱜ ᱢᱮ᱾ ᱟᱢ ᱫᱚ ᱱᱚᱰᱮ ᱫᱟᱹᱲ ᱠᱟᱛᱮᱢ ᱦᱮᱡ ᱟᱠᱟᱱᱟ, ᱚᱱᱟ ᱠᱷᱟᱸᱰᱟ ᱱᱟ ᱵᱟᱹᱴᱤ ᱛᱟᱢ ᱪᱮᱫ ᱦᱚᱸ ᱵᱟᱹᱱᱩᱜ ᱛᱟᱢᱟ ᱟᱨ ᱠᱟᱹᱢᱤ ᱦᱚᱸ ᱵᱟᱢ ᱵᱟᱲᱟᱭᱟ᱾ ᱧᱮᱞ ᱢᱮ ᱟᱭᱳ, ᱤᱧ ᱫᱚ ᱵᱮᱠᱟᱨ ᱵᱮᱠᱟᱨ ᱟᱞᱚᱢ ᱢᱮᱛᱟᱧᱟ, ᱤᱧ ᱫᱚ ᱵᱚᱦᱚᱜ ᱟᱞᱚᱢ ᱵᱟᱹᱲᱤᱡ ᱛᱤᱧᱟ᱾ ᱤᱧ ᱫᱚ ᱟᱢᱟᱜ ᱮᱜᱮᱨ ᱟᱸᱡᱚᱢ ᱞᱟᱜ ᱫᱚ ᱵᱟᱹᱱᱩᱧᱟ᱾ ᱰᱤᱝᱜᱽᱨᱤ ᱢᱩᱦᱤ, ᱤᱧᱮᱢ ᱫᱷᱟᱢᱠᱤᱧᱟ? ᱟᱢ ᱫᱚ ᱤᱧᱮᱢ ᱫᱷᱟᱢᱠᱤᱧ ᱠᱟᱱᱟ? ᱱᱚᱰᱮ ᱠᱷᱚᱱ ᱫᱟᱹᱲ ᱡᱚᱝ ᱢᱮ᱾ ᱪᱮᱫᱟᱜ ᱤᱧ ᱫᱟᱹᱲᱟ ᱟᱭᱳ ᱤᱧ ᱫᱚ? ᱟᱢ ᱦᱚᱯᱚᱱ ᱟᱹᱜᱩ ᱠᱟᱫᱤᱧᱟ ᱟᱭᱟᱜ ᱠᱷᱩᱥᱤ ᱛᱮ᱾ ᱤᱧᱤᱧ ᱫᱟᱹᱲᱟ? ᱡᱩᱫᱤ ᱵᱟᱹᱲᱛᱤᱢ ᱟᱹᱲᱤᱥᱟᱹᱧ ᱠᱟᱱ ᱠᱷᱟᱱ, ᱤᱧ ᱠᱷᱚᱱ ᱫᱚ ᱥᱟᱦᱟ ᱧᱚᱜ ᱨᱮ ᱛᱟᱦᱮᱱ ᱢᱮ, ᱚᱱᱟ ᱜᱮ ᱵᱩᱜᱤᱭᱟ᱾ ᱥᱩᱜᱤ, ᱟᱭᱳ ᱛᱟᱵᱮᱱ ᱫᱚ ᱩᱱᱟᱹᱜ ᱪᱮᱫᱟᱜ ᱵᱮᱱ ᱛᱟᱯᱟᱢ ᱠᱟᱱᱟ? ᱛᱚᱵᱮ ᱪᱮᱫ, ᱤᱧ ᱫᱚ ᱡᱟᱦᱟᱱᱟᱜ ᱜᱮ ᱢᱮᱛᱟᱧᱟ, ᱚᱱᱟ ᱜᱤᱧ ᱥᱟᱦᱟᱣᱟ, ᱡᱟᱦᱟᱱᱟᱜ ᱜᱮ ᱟᱹᱛᱷᱟᱹᱣᱲᱤ ᱢᱮᱛᱟᱧᱟ, ᱚᱱᱟ ᱜᱤᱧ ᱟᱸᱡᱚᱢᱟ᱾ ᱟᱨ ᱚᱱᱟ ᱮᱜᱮᱨ ᱟᱸᱡᱚᱢ ᱞᱟᱹᱜᱤᱫ ᱢᱮᱱ ᱜᱮᱢ ᱟᱹᱜᱩ ᱠᱟᱫᱤᱧᱟ? ᱞᱟᱦᱟ ᱛᱮᱫᱚ ᱟᱹᱰᱤ ᱮᱠᱫᱚᱢ ᱥᱤᱵᱤᱞ ᱥᱤᱵᱤᱞ ᱠᱟᱛᱷᱟ ᱢᱮᱛᱟᱧ ᱠᱟᱱᱟ, ᱟᱹᱰᱤᱧ ᱫᱩᱞᱟᱹᱲᱟᱢᱟ, ᱟᱹᱰᱤᱧ ᱥᱤᱵᱤᱞᱟᱢᱟ᱾ ᱟᱨ ᱱᱤᱛ ᱫᱚ ᱪᱮᱫ ᱮᱢ ᱟᱹᱲᱤᱥᱤᱧᱟ ᱤᱧ ᱦᱚᱸ? ᱤᱧᱟᱹᱜ ᱜᱮ ᱵᱷᱩᱞ ᱠᱟᱱᱟ᱾ ᱟᱢ ᱟᱨ ᱟᱭᱳ ᱛᱮᱵᱤᱱᱟᱜ ᱠᱷᱟᱯᱟᱨᱤ ᱠᱷᱟᱹᱛᱤᱨ ᱛᱮ ᱡᱩᱫᱟᱹ ᱡᱩᱫᱟᱹ ᱜᱮ ᱛᱟᱦᱮᱱ ᱦᱩᱭᱩᱜᱼᱟ᱾ ᱚᱱᱟ ᱛᱮᱠᱚ ᱢᱮᱱᱟ, ᱵᱟᱯᱞᱟ ᱠᱷᱚᱱ ᱢᱟᱲᱟᱝ ᱨᱮ ᱥᱮ ᱡᱟᱦᱟᱸᱭ ᱠᱩᱲᱤᱢ ᱥᱤᱵᱤᱞᱟᱭ ᱠᱷᱚᱱ ᱢᱟᱲᱟᱝ ᱨᱮ, ᱢᱟᱲᱟᱝ ᱟᱢ ᱠᱮᱴᱮᱡᱚᱜ ᱢᱮ, ᱚᱱᱟ ᱛᱟᱭᱚᱢ ᱡᱟᱦᱟᱱᱟᱜ ᱜᱮ ᱪᱤᱠᱟᱹᱭ ᱢᱮ᱾ ᱱᱚᱜᱼᱚᱭ ᱤᱧ ᱞᱮᱠᱟ, ᱤᱧ ᱴᱷᱮᱱ ᱴᱟᱠᱟ ᱯᱚᱭᱥᱟ ᱟᱨ ᱠᱟᱹᱢᱤ ᱨᱮᱱᱟᱜ ᱫᱷᱚᱱ ᱵᱟᱹᱱᱩᱜ ᱛᱮ ᱚᱲᱟᱜ ᱨᱮ ᱫᱤᱱᱟᱹᱢ ᱠᱚ ᱮᱜᱮᱨᱚᱜᱼᱟ᱾ ᱚᱱᱟᱛᱤᱧ ᱢᱮᱱᱟ, ᱟᱯᱮ ᱠᱚᱦᱚᱸ ᱤᱧ ᱞᱮᱠᱟ ᱫᱚ ᱵᱷᱩᱞ ᱟᱞᱚᱯᱮ ᱠᱟᱹᱢᱤᱭᱟ᱾